ଅତିଥିଙ୍କ ଦ୍ୱାରା ଏହି ଗାରିମା ଶୋଭାବର୍ଦ୍ଧିତ ହେଉଅଛି। ᱚᱠᱟ ᱨᱮᱱ ᱠᱟᱱᱟ ᱯᱮ? ᱠᱟᱱᱟᱯᱟᱹᱱᱤ ᱨᱤᱱ᱾ ᱟᱪᱪᱷᱟ᱾ ᱵᱷᱤᱲ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱞᱤᱧ ᱫᱚ ᱪᱟᱹᱴᱱᱤ ᱥᱟᱭ᱾ ᱮᱦᱚᱵ ᱡᱟᱦᱟᱸ ᱞᱮ ᱦᱮᱡ ᱞᱮᱱᱟ, ᱵᱷᱟᱹᱵᱤ ᱞᱮᱜᱼᱟ ᱞᱮ ᱯᱟᱞᱮ ᱟᱫᱚ ᱵᱟᱭ ᱵᱷᱤᱲᱟ ᱢᱮᱱᱛᱮ, ᱠᱤᱱᱛᱩ ତେଣୁ ମହିଳା ଭଉଣୀମାନଙ୍କୁ ଅନୁରୋଧ, ଆପଣମାନେ ମୁରୁଜ ନେଇ ପଡ଼ିଆ ମଧ୍ୟକୁ ପ୍ରବେଶ କରନ୍ତୁ। ᱟᱹᱵᱤᱱ ᱫᱚ ᱵᱤᱴᱤ ᱚᱠᱟ ᱨᱮᱱ? ᱠᱷᱚᱲᱵᱚᱱ᱾ ᱟᱹᱵᱤᱱ ᱦᱚᱸ ᱢᱟᱱᱮ ᱯᱮᱲᱟ ᱜᱮ ᱱᱟᱜ ᱢᱮᱱᱟᱜ ᱠᱚᱣᱟ, ᱢᱮᱱᱛᱮ ᱵᱤᱱ ᱦᱮᱡ ᱟᱠᱟᱱᱟ? ᱦᱚᱸ, ᱢᱟᱢᱚ ᱚᱲᱟᱜ ᱱᱚᱰᱮ ᱫᱚ᱾ ହଷ୍ଟେଲ, ତାଙ୍କୁ କମିଟି ତରଫରୁ ଅଶେଷ ଅଶେଷ ଧନ୍ୟବାଦ। ᱱᱚᱜᱼᱚᱭ ᱱᱚᱝᱠᱟᱱᱟᱜ ᱛᱟᱵᱚᱱ ᱡᱟᱦᱟᱸ ᱪᱮ ᱠᱚᱢᱯᱞᱤᱴ ᱜᱚᱫ ᱟᱨ ᱢᱤᱫᱴᱟᱝ ᱛᱟᱵᱚᱭ ᱵᱮᱱᱟᱣ ᱟᱠᱟᱫ ᱡᱟᱦᱟᱸ ᱪᱮ ᱡᱚᱭ ᱥᱨᱤ ᱨᱟᱢ ᱮ ᱚᱞ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥ ᱥᱚᱨᱮᱱ ᱫᱚ ᱵᱞᱚᱜ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ, ᱡᱟᱦᱟᱸ ᱪᱮ ᱱᱤᱛᱚᱜ ᱱᱟᱜ ᱥᱮᱱ ᱦᱩᱭᱩᱜ ᱠᱟᱱᱟ ᱵᱟᱭᱫᱟᱯᱚᱥᱤ ᱥᱯᱚᱴ ᱛᱟᱵᱚᱱ᱾ ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱨᱮᱱᱟᱜ ᱨᱟᱭᱨᱚᱝᱯᱩᱨ ᱵᱞᱚᱠ᱾ ᱟᱨ ᱛᱮᱦᱮᱧ ᱫᱚ ᱱᱟᱜ ᱵᱟᱨ ᱦᱚᱲ ᱱᱟᱜ ᱞᱤᱧ ᱥᱮᱱᱚᱜ ᱠᱟᱱᱟ ᱛᱟᱵᱚᱱ ᱦᱳᱭ ᱫᱟᱫᱟ ᱦᱚᱲ ᱥᱟᱞᱟᱜ᱾ ᱟᱨ ᱱᱤᱛᱚᱜ ᱫᱚ ᱱᱟᱜ ᱦᱚᱨ ᱨᱮ ᱢᱮᱱᱟᱜ ᱞᱤᱧᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚᱨᱮ ᱯᱮ ᱱᱟᱣᱟ ᱩᱛᱟᱹᱨ ᱜᱮᱭᱟ, ᱮᱱᱠᱷᱟᱱ ᱫᱚ ᱟᱹᱞᱤᱧᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱵᱟᱭᱫᱟᱯᱚᱥᱤ ᱥᱯᱚᱴ ᱴᱟᱺᱰᱤ ᱥᱮᱫ ᱜᱮ ᱱᱟᱜ ᱤᱫᱤ ᱩᱛᱟᱹᱨᱮᱫ ᱵᱚᱱᱟ᱾ A few moments later. ᱱᱚᱜᱼᱚᱭ ᱱᱚᱝᱠᱟ ᱛᱟᱵᱚᱱ ᱵᱚᱞᱚ ᱩᱛᱟᱹᱨ ᱟᱠᱟᱱᱟ ᱵᱚᱱ ᱱᱚᱰᱮ ᱵᱟᱭᱫᱟᱯᱚᱥᱤ ᱱᱚᱣᱟ ᱥᱯᱳᱨᱴ ᱜᱚᱰᱟ ᱛᱮ ᱱᱟᱦᱟᱜ ᱛᱟᱵᱚᱱ᱾ ᱟᱨ ᱮᱛᱚᱦᱚᱵ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱣᱟ ᱵᱟᱭᱫᱟᱯᱚᱥᱤ ᱨᱤᱱ ᱠᱚᱢᱤᱴᱤ ᱠᱚᱲᱟ ᱠᱚ, ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱜᱼᱚᱭ ᱱᱚᱝᱠᱟᱱᱟᱜ ᱱᱚᱛᱮ ᱨᱮᱦᱚᱸ ᱱᱟᱦᱟᱜ ᱚᱝᱠᱚ ᱠᱚᱥᱟ ᱱᱟᱦᱟᱜ ᱪᱟᱹᱞᱩᱜ ᱞᱟᱹᱜᱤᱫᱚᱜ᱾ ᱟᱨ ᱱᱚᱣᱟ ᱫᱚ ᱢᱮᱱ ᱞᱮᱠᱷᱟᱱ ᱡᱟᱦᱟᱸ ᱛᱤᱱᱟᱹᱜ ᱵᱟᱭᱫᱟᱯᱚᱥᱤ ᱥᱯᱳᱨᱴ ᱫᱚ 26ᱛᱚᱢᱚ ᱵᱚᱨᱥᱚ ᱠᱚ ᱠᱨᱤᱲᱟ ᱱᱨᱤᱛᱛᱚ ᱯᱨᱚᱛᱤᱡᱳᱜᱤᱛᱟ ᱛᱟᱵᱚᱱ, ᱡᱟᱦᱟᱸ ᱪᱮ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱦᱟᱜ ᱵᱚᱱ ᱧᱮᱞᱮᱫᱼᱟ ᱡᱮ ᱚᱠᱟ ᱞᱮᱠᱟ ᱦᱩᱭᱩᱜ ᱠᱟᱱᱟ ᱱᱚᱣᱟ ᱵᱟᱭᱫᱟᱯᱚᱥᱤ ᱥᱯᱳᱨᱴ᱾ ᱟᱨ ᱱᱤᱛᱚᱜ ᱵᱚᱱ ᱧᱮᱞ ᱫᱟᱲᱮ ᱠᱚ ᱠᱟᱱᱟ ᱛᱟᱵᱚᱱ ᱡᱩᱱᱤᱭᱚᱨ ᱠᱚᱣᱟᱜ ᱡᱤᱠᱮ ᱴᱮᱥᱴ ᱦᱩᱭᱩᱜ ᱠᱟᱱᱟ᱾ ᱠᱚᱲᱟ ᱠᱚᱦᱚᱸ ᱟᱨ ᱠᱩᱲᱤ ᱠᱚᱦᱚᱸ ᱛᱟᱵᱚᱱ ᱟᱹᱰᱤ ᱜᱟᱱ ᱜᱮ ᱱᱟᱦᱟᱜ ᱠᱚ ᱯᱟᱨᱴᱤᱥᱤᱯᱮᱴ ᱟᱠᱟᱜᱼᱟ᱾ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ᱾ ᱱᱚᱣᱟ ᱫᱚ ᱱᱟᱦᱟᱜ ᱚᱞᱚᱜ ᱜᱤᱫᱽᱨᱟᱹ ᱠᱚ ᱞᱟᱹᱜᱤᱫ ᱠᱟᱱᱟ᱾ ᱡᱤᱠᱮ ᱴᱮᱥᱴ ᱫᱚ ᱵᱟᱲᱟᱭ ᱜᱮᱭᱟ ᱱᱟᱦᱟᱜ ᱵᱚᱱ᱾ ᱟᱨ ᱱᱤᱛᱚᱜ ᱱᱩᱠᱩ ᱡᱟᱦᱟᱸ ᱱᱟᱜ ᱵᱚᱱ ᱧᱮᱞᱮᱫ ᱠᱚᱣᱟ, ᱱᱩᱠᱩ ᱱᱤᱛᱚᱜ 100 ᱢᱤᱴᱟᱨ ᱫᱟᱹᱲ ᱦᱮᱯᱨᱟᱣ ᱛᱟᱵᱚᱱ ᱢᱮᱱᱟᱜᱼᱟ, ᱡᱟᱦᱟᱸ ᱪᱮ 18 ᱵᱚᱨᱥᱚ ᱠᱷᱚᱱ ᱠᱚᱢ ᱛᱟᱵᱚᱱ, ᱱᱩᱠᱩᱣᱟᱜ ᱱᱤᱛᱚᱜ 100 ᱢᱤᱴᱟᱨ ᱫᱟᱹᱲ ᱦᱮᱯᱨᱟᱣ ᱢᱮᱱᱟᱜᱼᱟ᱾ ଚେଷ୍ଟା କରନ୍ତୁ। ଭଲେଣ୍ଟିୟର ବନ୍ଧୁମାନଙ୍କୁ ଅନୁରୋଧ କରିବୁ, ନିଜର ସୁରକ୍ଷାକୁ ଜଗି। ᱟᱨ ᱱᱤᱛᱚᱜ ᱫᱚ ᱱᱟᱜ ᱛᱟᱵᱚᱱ ᱱᱩᱠᱩ ᱡᱩᱣᱟᱹᱱ ᱠᱚᱲᱟ ᱠᱚᱣᱟᱜ ᱞᱚᱝ ᱡᱟᱢᱯ ᱪᱟᱹᱞᱩ ᱩᱛᱟᱹᱨ ᱟᱠᱟᱱᱟ, ᱧᱮᱞ ᱧᱚᱜ ᱢᱟ᱾ ଆମର ମୁରୁଜ ପ୍ରତିଯୋଗିତା ଆରମ୍ଭ କରିବୁ। ପ୍ରତିଯୋଗିତା ପୁଣି ଏଇ ପ୍ରାଙ୍ଗଣରେ ଅନୁଷ୍ଠିତ ହେବ। ମହିଳାମାନଙ୍କ ସମ୍ମାନାର୍ଥେ ଆଜି ନିଶ୍ଚିତ ସେମାନଙ୍କୁ ସୁଯୋଗ ଦେଇଅଛୁ ମୁରୁଜ ପ୍ରତିଯୋଗିତା ନେଇଛନ୍ତି ଏବଂ ମୁରୁଜ ପ୍ରତିଯୋଗିତା। ᱱᱩᱠᱩ ᱱᱟᱦᱟᱜ ᱵᱚᱱ ᱧᱮᱞᱮᱫ ᱠᱚᱣᱟ ᱱᱤᱛᱚᱜ, ᱱᱩᱠᱩ ᱵᱤᱴᱤ ᱛᱟᱠᱚ ᱱᱚᱝᱠᱟ ᱥᱳᱞᱳ ᱥᱟᱭᱠᱮᱞ ᱨᱮᱥ ᱛᱟᱵᱚᱱ ᱦᱩᱭᱩᱜ ᱠᱟᱱᱟ᱾ ᱧᱮᱞ ᱧᱚᱜ ᱠᱚᱢᱟ, ᱥᱳᱞᱳ ᱥᱟᱭᱠᱮᱞ ᱨᱮᱥ ᱪᱟᱹᱞᱩ ᱟᱠᱟᱱᱟ᱾ ᱧᱮᱞᱮᱫ ᱠᱚᱣᱟ ᱵᱚ, ᱚᱠᱚᱭ ᱱᱟᱦᱟᱜ ᱠᱚ ᱡᱤᱛᱠᱟᱹᱨᱚᱜ ᱠᱟᱱᱟ ᱛᱟᱵᱚᱱ᱾ ᱮᱛᱚᱦᱚᱵ ᱜᱨᱩᱯ ᱠᱷᱚᱱ ᱯᱮ ᱦᱚᱲ ᱱᱟᱦᱟᱜ ᱠᱚ ᱚᱰᱚᱠ ᱟᱠᱟᱱᱟ ᱟᱨ ᱱᱚᱣᱟ ᱫᱚᱥᱟᱨ ᱜᱨᱩᱯ ᱠᱷᱚᱱ ᱱᱟᱦᱟᱜ ᱯᱮ ᱦᱚᱲ ᱠᱚ ᱚᱰᱚᱠᱚᱜᱼᱟ᱾ ᱡᱟᱦᱟᱸ ᱪᱮ ᱱᱚᱰᱮ ᱱᱟᱜ ᱠᱚ ᱵᱟᱨ ᱫᱷᱟᱣ ᱱᱟᱜ ᱠᱚ ᱨᱟᱣᱩᱱᱰ ᱦᱚᱪᱚ ᱠᱚᱣᱟ ᱛᱟᱵᱚᱱ᱾ ᱛᱚ ᱱᱤᱱ ᱱᱟᱜ ᱠᱚ ᱯᱟᱨᱴᱤᱥᱤᱯᱮᱴ ᱟᱠᱟᱫᱟ 400 ᱢᱤᱴᱟᱨ ᱫᱟᱹᱲ ᱦᱮᱯᱨᱟᱣ ᱨᱮ᱾ ଗଣମାଧ୍ୟମ ଚିତ୍ତାକର୍ଷକ ଆଜିର ଆକର୍ଷଣ କେନ୍ଦ୍ର ବିନ୍ଦୁ କହିଲେ ଅତ୍ୟୁକ୍ତି ହେବ ନାହିଁ। ମୁରୁଜ ପ୍ରତିଯୋଗିତା ଅଭିରଙ୍ଗ ନିଜେ ନେଇକି ଆସିବେ କଳାକୃତି ଆପଣଙ୍କର ଜାରି कर सकते हैं आने वाले समय में। ᱱᱩᱭ ᱛᱟᱵᱚᱱ ᱯᱷᱟᱥᱴ ᱯᱨᱟᱭᱤᱡᱽ ᱨᱤᱱᱤᱡ ᱦᱚᱠᱫᱟᱨ ᱛᱟᱵᱚᱱ, ᱟᱨ ᱱᱩᱭ ᱵᱤᱴᱤ ᱛᱟᱵᱚᱱ ᱥᱮᱠᱮᱱᱰ ᱯᱨᱟᱭᱤᱡᱽ ᱨᱤᱱᱤᱡ ᱦᱚᱠᱫᱟᱨ᱾ ᱛᱚ ᱱᱚᱜᱼᱚᱭ ᱱᱚᱝᱠᱟ ᱛᱟᱵᱚᱱ ᱟᱹᱰᱤ ᱨᱟᱹᱥᱠᱟᱹ ᱜᱮ ᱪᱟᱹᱞᱩ ᱟᱠᱟᱱᱟ ᱱᱚᱣᱟ ᱵᱟᱭᱫᱟᱯᱩᱥᱤ ᱟᱹᱛᱩ ᱨᱮ, ᱡᱟᱦᱟᱸ ᱪᱮ ᱥᱯᱳᱨᱴ ᱱᱟᱦᱟᱜ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱦᱟᱜ ᱪᱟᱹᱞᱩ ᱜᱚᱫ ᱟᱠᱟᱱᱟ᱾ ᱛᱚ ᱱᱚᱛᱮ ᱨᱮ ᱱᱟᱦᱟᱜ ᱢᱮᱱᱟᱜ ᱠᱚᱣᱟ ᱵᱤᱴᱤ ᱛᱟᱠᱚ, ᱠᱩᱞᱤ ᱵᱩᱡᱷᱟᱹᱣ ᱧᱚᱜ ᱠᱚᱣᱟ ᱵᱚ ᱚᱠᱟ ᱨᱮᱱ ᱠᱟᱱᱟ ᱠᱚ ᱟᱨ ᱚᱠᱟ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱵᱚ? ᱠᱟᱲᱟᱯᱟᱹᱲᱤ᱾ ᱚᱠᱟ ᱨᱮᱱ ᱠᱟᱱᱟ ᱯᱮ? ᱠᱟᱲᱟᱯᱟᱹᱲᱤ ᱨᱮᱱ᱾ ᱟᱪᱪᱷᱟ, ᱩᱱᱟᱹᱜ ᱡᱤᱞᱤᱧ ᱠᱷᱚᱱ ᱯᱮ ᱦᱮᱡ ᱟᱠᱟᱱ ᱫᱚ ᱚᱠᱟ ᱞᱮᱠᱟ? ᱯᱮᱲᱟ ᱠᱚ ᱯᱟᱞᱮ ᱢᱮᱱᱟᱜ ᱠᱚᱣᱟ ᱱᱚᱛᱮ ᱨᱮ? ᱯᱮᱲᱟ ᱠᱚ ᱢᱮᱱᱟᱜ ᱠᱚᱣᱟ, ᱯᱮᱲᱟ ᱠᱚ᱾ ᱚᱠᱟ ᱠᱟᱲᱟᱯᱟᱹᱲᱤ? ᱦᱟᱱᱟ ᱤᱭᱟᱹ ᱪᱮ ᱚᱱᱟ ᱢᱚᱨᱰᱟ ᱠᱟᱲᱟᱯᱟᱹᱲᱤ? ᱢᱚᱨᱰᱟ ᱠᱟᱲᱟᱯᱟᱹᱲᱤ, ᱵᱚᱦᱚᱲᱫᱟ ᱥᱮᱫᱟᱜ᱾ ᱯᱮᱲᱟ ᱠᱚ ᱢᱮᱱᱟᱜ ᱠᱚᱣᱟ ᱱᱚᱛᱮ ᱨᱮ? ᱯᱮᱲᱟ ᱠᱚ ᱢᱮᱱᱟᱜ ᱠᱚᱣᱟ᱾ ᱚᱠᱟ ᱞᱮᱠᱟ ᱱᱚᱰᱮ ᱛᱤᱨ ᱠᱷᱚᱱ ᱵᱤᱱ ᱦᱮᱡ ᱵᱟᱲᱟ ᱟᱠᱟᱱ ᱜᱮᱭᱟ ᱪᱮ ᱢᱟᱱᱮ ᱱᱤᱭᱟᱹ ᱫᱚ ᱮᱛᱚᱦᱚᱵ ᱡᱮᱠᱷᱟ? ᱵᱟᱝᱟ, ᱱᱤᱭᱟᱹ ᱫᱷᱟᱣ ᱜᱮᱞᱤᱧ ᱦᱮᱡ ᱟᱠᱟᱱᱟ᱾ ᱟᱨ ᱚᱠᱟ ᱞᱮᱠᱟ ᱚᱱᱠᱟ ᱵᱷᱤᱲ ᱵᱩᱡᱷᱟᱹᱜ ᱠᱟᱱᱟ ᱪᱮ ᱵᱟᱝᱟ? ᱚᱱᱛᱮ ᱨᱮ ᱯᱟᱛᱟ ᱠᱚᱢᱟ ᱦᱩᱭ ᱵᱟᱲᱟᱜ ᱜᱮᱭᱟ, ᱛᱚ ᱚᱠᱟ ᱞᱮᱠᱟ ᱱᱚᱰᱮ ᱚᱱᱠᱟ ᱵᱷᱤᱲ ᱵᱩᱡᱷᱟᱹᱜ ᱠᱟᱱ ᱜᱮᱭᱟ ᱪᱮ ᱵᱟᱝᱟ? ᱵᱷᱤᱲ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱵᱤᱱ ᱫᱚ ᱵᱤᱴᱤ ᱚᱠᱟᱨᱮᱱ? ᱟᱹᱞᱤᱧ ᱫᱚ ᱪᱟᱹᱴᱱᱤ ᱥᱟᱹᱭ᱾ ᱦᱮᱸ? ᱪᱟᱹᱴᱱᱤ ᱥᱟᱹᱭ᱾ ᱚᱠᱟ ᱥᱮᱫ ᱚᱱᱟ ᱫᱚ? ᱚᱱᱟ ᱢᱟᱱᱵᱤᱨ ᱡᱟᱢᱫᱟ ᱥᱮᱫ᱾ ᱡᱟᱢᱫᱟ ᱢᱮᱱ ᱞᱮᱠᱷᱟᱱ ᱫᱚ ᱡᱟᱢᱫᱟ ᱵᱞᱚᱠ? ᱦᱚᱸ, ᱦᱚᱸ, ᱡᱟᱢᱫᱟ᱾ ᱚᱠᱟ ᱞᱮᱠᱟ ᱱᱚᱛᱮ ᱨᱮ ᱯᱮᱲᱟ ᱠᱚ ᱢᱮᱱᱟᱜ ᱠᱚᱣᱟ? ᱦᱚᱸ, ᱯᱮᱲᱟ ᱠᱚ ᱢᱮᱱᱟᱜ ᱠᱚᱣᱟ᱾ ᱟᱨ ᱚᱠᱟ ᱞᱮᱠᱟ ᱩᱱᱫᱤᱱ ᱠᱷᱚᱱ ᱵᱤᱱ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱷᱟᱣ ᱢᱟᱱᱮ ᱯᱷᱟᱥᱴ ᱴᱟᱭᱤᱢ ᱵᱤᱱ ᱦᱮᱡ ᱟᱠᱟᱱᱟ? ᱵᱟᱝᱟ, ᱵᱟᱝᱟ, ᱢᱟᱲᱟᱝ ᱠᱷᱚᱱ ᱫᱚ ᱵᱟᱹᱞᱤᱧ ᱦᱮᱡ ᱟᱠᱟᱱᱟ, ᱱᱤᱭᱟᱹ ᱯᱷᱟᱥᱴ ᱴᱟᱭᱤᱢ ᱜᱮ ᱞᱤᱧ ᱦᱮᱡ ᱟᱠᱟᱱᱟ᱾ ᱚᱠᱟ ᱞᱮᱠᱟ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ? ᱚᱱᱛᱮ ᱠᱚᱨᱮ ᱦᱚᱸ ᱱᱚᱝᱠᱟ ᱥᱯᱳᱨᱴ ᱯᱟᱛᱟ ᱠᱚ ᱦᱩᱭ ᱵᱟᱲᱟᱜ ᱜᱮᱭᱟ ᱪᱮ? ᱦᱚᱸ, ᱦᱩᱭ ᱫᱚ ᱦᱩᱭ ᱟᱠᱟᱱ ᱜᱮᱭᱟ, ᱟᱨ ᱱᱚᱝᱠᱟ ᱜᱮ ᱵᱷᱤᱲ ᱫᱚ ᱵᱷᱤᱲ ᱟᱠᱟᱱ ᱜᱮᱭᱟ᱾ ᱮᱦᱚᱵ ᱡᱟᱦᱟᱸ ᱞᱮ ᱦᱮᱡ ᱞᱮᱱᱟ, ᱵᱷᱟᱹᱵᱤ ᱞᱮᱫᱼᱟ ᱞᱮ ᱯᱟᱞᱮ ᱵᱟᱭ ᱵᱷᱤᱲᱟ ᱢᱮᱱᱛᱮ, ᱠᱤᱱᱛᱩ ᱱᱤᱛᱚᱜ ᱟᱹᱰᱤ ᱡᱳᱨ ᱵᱷᱤᱲᱚᱜ ᱠᱟᱱ ᱠᱷᱟᱱ ᱵᱷᱟᱹᱵᱤᱭᱮᱫᱼᱟ ᱞᱮ ᱵᱷᱤᱲ ᱜᱮᱭᱟ ᱢᱮᱱᱛᱮ᱾ ᱚᱱᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱪᱮ? ᱦᱚᱸ, ᱨᱟᱹᱥᱠᱟᱹ ᱠᱚ ᱵᱩᱡᱷᱟᱹᱜ ᱠᱟᱱ ᱜᱮᱭᱟ᱾ ᱛᱮᱦᱮᱧ ᱢᱟ ᱱᱚᱜᱼᱚᱭ ᱱᱚᱝᱠᱟ ᱰᱨᱟᱢᱟ ᱠᱚ ᱱᱟᱦᱟᱜ ᱧᱤᱫᱟᱹ ᱢᱮᱱᱟᱜᱼᱟ, ᱛᱚ ᱰᱨᱟᱢᱟ ᱠᱚᱫᱚ ᱱᱟᱦᱟᱜ ᱯᱮ ᱧᱮᱞᱟ ᱪᱮ ᱵᱟᱝ ᱜᱮ? ᱚᱱᱠᱟ ᱫᱚ ᱪᱚᱝ ᱧᱮᱞ ᱦᱩᱭᱩᱜ ᱜᱮᱭᱟ ᱱᱟᱦᱟᱜ᱾ ᱱᱟᱦᱟᱜ᱾ ᱦᱳᱭ, ᱦᱤᱡᱩᱜᱼᱟ ᱱᱟᱦᱟᱜ ᱞᱮ ᱦᱚᱸ᱾ ᱦᱮᱡ ᱟᱠᱟᱱ ᱫᱚᱯᱮ? ᱦᱳᱭ, ᱧᱮᱞᱟᱞᱮ, ᱧᱮᱞᱟᱞᱮ, ᱦᱮᱡ ᱟᱠᱟᱱ ᱫᱚᱞᱮ᱾ ᱴᱷᱤᱠ ᱜᱮᱭᱟ, ᱱᱚᱜᱼᱚ ᱱᱚᱝᱠᱟ ᱱᱟᱜ ᱵᱚ ᱜᱟᱯᱟᱞᱢᱟᱨᱟᱣ ᱮᱱᱟ ᱢᱤᱫ ᱵᱟᱨ ᱯᱮ ᱯᱚᱫ᱾ ᱛᱚ ᱟᱹᱞᱤᱧ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱚᱱᱟ ᱥᱟᱶᱛᱮ ᱡᱚᱦᱟᱨ ᱜᱮ᱾ ᱡᱚᱦᱟᱨ ᱜᱮ᱾ ᱱᱤᱛᱚᱜ ᱦᱟᱸᱜ ᱱᱩᱠᱩ ᱱᱟᱜ ᱵᱚᱱ ᱧᱮᱞᱮᱫ ᱠᱚᱣᱟ, ᱱᱩᱠᱩ ᱡᱩᱣᱟᱹᱱ ᱠᱚᱲᱟ ᱠᱚ ᱛᱟᱵᱚᱱ, ᱱᱩᱠᱩᱣᱟᱜ ᱱᱤᱛᱚᱜ ᱡᱟᱦᱟᱸ ᱪᱮ 800 ᱢᱤᱴᱟᱨ ᱫᱟᱹᱲ ᱦᱮᱯᱨᱟᱣ ᱢᱮᱱᱟᱜᱼᱟ, ᱡᱟᱦᱟᱸ ᱪᱮ ᱪᱟᱨ ᱫᱷᱟᱣ ᱱᱟᱜ ᱠᱚ ᱫᱟᱹᱲ ᱟᱹᱪᱩᱨᱚᱜᱼᱟ ᱛᱟᱵᱚᱱ, ᱯᱩᱱ ᱫᱷᱟᱣ ᱱᱟᱜ ᱠᱚ ᱫᱟᱹᱲ ᱟᱹᱪᱩᱨᱚᱜᱼᱟ᱾ चारों तरफ जो जीता वही सिकंदर। कौन है सिकंदर? हेलो। 2000 का। ଗୋଟିଏ ରାଉଣ୍ଡ ପରିସମାପ୍ତି, ପୁଣି ତିନି ରାଉଣ୍ଡ। ପଛଘୁଞ୍ଚା ନାହିଁ ବୀରର ଜାତକେ। ମୁଁ ବୀର ନିଶ୍ଚିତ ଭାବରେ, ମୁଁ ଶୂରବୀର କହିଲେ ତ୍ୟୁକ୍ତି ହେବ ନାହିଁ। ଜଣାପଡୁଛି slow steady wins the race, ଆମେ ଯେମିତି ଜାଣିଛୁ ଅଭ୍ୟାସ ତାଙ୍କ ପାଖରେ ଅତିକ୍ରମ କରିକି ଚାଲୁଛନ୍ତି ଲକ୍ଷ୍ୟକୁ। ᱟᱨ ᱱᱩᱠᱤᱱ ᱵᱷᱤᱛᱤᱨ ᱠᱷᱚᱱ ᱜᱮ ᱱᱟᱜ ᱛᱟᱵᱚᱱ ᱮᱛᱚᱦᱚᱵ ᱥᱤᱨᱯᱷᱟᱹ ᱟᱨ ᱫᱚᱥᱟᱨ ᱥᱤᱨᱯᱷᱟᱹ ᱨᱮᱱ ᱫᱚ ᱦᱚᱠᱫᱟᱨ᱾ ᱛᱚ ᱦᱟᱹᱱᱤ ᱢᱟᱲᱟᱝ ᱤᱡ ᱫᱚ ᱱᱟᱜ ᱮᱛᱚᱦᱚᱵ ᱥᱤᱨᱯᱷᱟᱹ ᱟᱨ ᱛᱟᱭᱚᱢ ᱤᱡ ᱫᱚ ᱱᱟᱜ ᱛᱟᱵᱚᱱ ᱫᱚᱥᱟᱨ ᱥᱤᱨᱯᱷᱟᱹ ᱨᱮᱱ ᱠᱤᱱ ᱦᱚᱠᱫᱟᱨ ᱟᱠᱟᱱᱟ᱾ ଆସିପାରିବେ? ᱟᱨ ᱱᱤᱛᱚᱜ ᱱᱟᱜ ᱵᱚᱱ ᱧᱮᱞᱮᱫ ᱠᱚᱣᱟ ᱛᱟᱵᱚᱱ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ ᱱᱚᱣᱟ ᱴᱷᱤᱞᱤ ᱫᱤᱯᱤᱞ ᱠᱟᱛᱮ ᱱᱚᱣᱟ ᱫᱟᱹᱲ ᱦᱮᱯᱨᱟᱣ ᱨᱮ ᱛᱟᱵᱚᱱ᱾ ᱴᱷᱤᱠ ᱜᱮᱭᱟ, ᱧᱮᱞᱮᱫ ᱠᱚᱣᱟ ᱱᱟᱜ ᱵᱚ ᱚᱠᱚᱭ ᱱᱟᱜ ᱠᱚ ᱫᱟᱲᱮᱭᱟᱜ ᱠᱟᱱᱟ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱨᱮ᱾ ଆସନ୍ତୁ। ପଡ଼ିଆ ଫାଙ୍କା ରଖିବେ, ଟ୍ରାକ୍ ଫାଙ୍କା ରଖିବେ, ଦୟାକରି ବନ୍ଧୁମାନେ ଯୋଉମାନେ ଅଛନ୍ତି, ପ୍ଲିଜ୍, ଯୋଉମାନେ ଫଟୋ ମାନେ ଉଠେଇ ଆଉ ଟିକେ ପଛରେ ରଖନ୍ତୁ। ᱱᱚᱜᱼᱚᱭ ᱱᱚᱝᱠᱟ ᱱᱟᱜ ଆରମ୍ଭ ହେଇଛି। ᱪᱟᱹᱞᱩ ᱩᱛᱟᱹᱨ ᱟᱠᱟᱱᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ᱾ ଆମେ ସମସ୍ତେ ଉତ୍ସାହିତ କରିବା ସେ ମହିଳାମାନଙ୍କୁ। ନାରୀ କାଷ୍ଠା ପ୍ରତିପାଦନ କରିଛନ୍ତି, କରୁଛନ୍ତି, ତ୍ୟୁକ୍ତି ହେବ ନାହିଁ। କେବଳ ସେମାନେ ନାରୀ ନୁହନ୍ତି। ᱱᱚᱜᱼᱚ ᱱᱚᱝᱠᱟ ᱛᱟᱵᱚᱱ ᱟᱹᱰᱤ ᱨᱟᱹᱥᱠᱟᱹ ᱜᱮ ᱪᱟᱹᱞᱩ ᱟᱠᱟᱱᱟ᱾ ᱛᱚ ᱧᱮᱞ ᱠᱚᱣᱟ ᱵᱚ ᱚᱠᱚᱭ ᱱᱟᱦᱟᱜ ᱠᱚ ᱫᱟᱲᱮᱭᱟᱜ ᱠᱟᱱᱟ ᱱᱚᱣᱟ᱾ ତାଙ୍କୁ ଅଶେଷ ଅଶେଷ ଧନ୍ୟବାଦ। ଏହି ପ୍ରତିଯୋଗିତାରେ ଯେହେତୁ ଅଂଶଗ୍ରହଣ କରିଛନ୍ତି, ସମାପ୍ତି ଘଟିଛି। ହଁ ବନ୍ଧୁଗଣ। ᱱᱚᱜᱼᱚᱭ ᱱᱚᱝᱠᱟ ᱛᱟᱵᱚᱱ ᱡᱟᱦᱟᱸ ᱱᱚᱰᱮ ᱛᱟᱦᱮᱸ ᱞᱮᱱᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱛᱚ ᱱᱚᱛᱮ ᱨᱮ ᱱᱟᱜ ᱢᱮᱱᱟᱭᱟ ᱫᱟᱹᱭ, ᱡᱟᱦᱟᱸ ᱪᱮ ᱮᱛᱚᱦᱚᱵ ᱥᱤᱨᱯᱷᱟᱹ ᱞᱮᱠᱟᱛᱮ ᱱᱟᱜ ᱮ ᱦᱚᱠᱫᱟᱨ ᱟᱠᱟᱱᱟ ᱛᱟᱵᱚᱱ᱾ ᱛᱚ ᱩᱱᱤ ᱥᱟᱞᱟᱜ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱨᱤᱱᱤᱡ ᱠᱟᱱᱟᱭ ᱟᱨ ᱚᱠᱟ ᱞᱮᱠᱟ ᱨᱟᱹᱥᱠᱟᱹ ᱠᱚ ᱱᱟᱜ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱫᱟᱹᱭ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱪᱟᱸᱫᱤ ᱠᱷᱚᱢᱚᱱ᱾ ᱟᱪᱪᱷᱟ, ᱟᱨ ᱱᱚᱰᱮ ᱢᱟ ᱱᱚᱜᱼᱚᱭ ᱱᱚᱝᱠᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱦᱮᱸ ᱞᱮᱱᱟ, ᱟᱨ ᱵᱟᱝ ᱯᱟᱹᱲᱤ ᱠᱚᱲᱚᱥ ᱫᱟᱹᱣᱲᱟᱹ ᱚᱱᱟ ᱠᱚ ᱢᱮᱛᱟᱜᱟᱜ ᱠᱟᱱᱟ᱾ ᱛᱚ ᱮᱛᱚᱦᱚᱵ ᱥᱤᱨᱯᱟᱹ ᱱᱟᱜ ᱵᱤᱱ ᱦᱚᱠᱫᱟᱨ ᱟᱠᱟᱫᱼᱟ, ᱛᱚ ᱚᱠᱟ ᱞᱮᱠᱟ ᱚᱱᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱨᱟᱹᱥᱠᱟᱹ ᱞᱤᱧ ᱵᱩᱡᱷᱟᱹᱣᱮᱫ ᱜᱮᱭᱟ, ᱫᱤᱱ ᱠᱟᱞᱚᱢ ᱦᱚᱸᱞᱤᱧ ᱫᱟᱲᱮ ᱞᱮᱱ ᱜᱮᱭᱟ᱾ ᱱᱚᱣᱟ ᱢᱟᱲᱟᱝ ᱚᱠᱟ ᱠᱚᱨᱮ ᱵᱤᱱ ᱯᱟᱨᱴᱤᱥᱤᱯᱮᱴ ᱵᱟᱲᱟ ᱞᱮᱫᱼᱟ ᱪᱮ ᱵᱟᱝ? ᱯᱟᱨᱴᱤᱥᱤᱯᱮᱴ ᱟᱠᱟᱫ ᱞᱤᱧ᱾ ᱡᱟᱦᱟᱸ ᱨᱮᱞᱤᱧ ᱤᱭᱟᱹ ᱟᱠᱟᱱᱟ, ᱜᱚᱴᱟ ᱜᱮᱞᱤᱧ ᱫᱟᱲᱮ ᱟᱠᱟᱱᱟ᱾ ᱱᱚᱣᱟ ᱵᱟᱠᱷᱨᱟ ᱫᱚ ᱯᱨᱮᱠᱴᱤᱥ ᱠᱚ ᱚᱠᱟ ᱞᱮᱠᱟ? ᱩᱱ ᱫᱤᱱ ᱠᱷᱚᱱᱟᱜ ᱯᱟᱞᱮ ᱛᱟᱦᱮᱸ ᱞᱮᱱᱟ, ᱟᱹᱰᱤ ᱥᱚᱠᱛᱚ ᱜᱮᱵᱤᱱ ᱫᱟᱹᱲ ᱟᱠᱟᱫ ᱞᱮᱠᱟ ᱞᱤᱧ ᱧᱮᱞ ᱟᱠᱟᱫ ᱵᱤᱱᱟ, ᱟᱹᱰᱤ ᱥᱚᱠᱛᱚ ᱜᱮᱵᱤᱱ ᱫᱟᱹᱲ ᱟᱠᱟᱫ, ᱛᱚ ᱚᱠᱟ ᱞᱮᱠᱟ ᱯᱨᱮᱠᱴᱤᱥ ᱠᱚ ᱱᱚᱣᱟ ᱨᱮᱱᱟᱜ? ᱫᱤᱱ ᱠᱷᱚᱱ ᱜᱮ, ᱜᱤᱫᱽᱨᱟᱹ ᱠᱷᱚᱱ ᱜᱮ ᱱᱚᱣᱟ ᱫᱚ ᱟᱞᱮᱭᱟᱜ ᱥᱟᱯᱟᱵ ᱠᱟᱱᱟ ᱪᱮ᱾ ᱚᱱᱠᱟ ᱫᱚ ᱫᱤᱱ ᱜᱮᱞᱮ ᱥᱟᱵᱮᱜᱼᱟ, ᱠᱩᱲᱤ ᱢᱟ ᱴᱷᱤᱞᱤ ᱞᱮ ᱥᱟᱵᱟ ᱪᱮ, ᱮᱱᱠᱷᱟᱱ ᱚᱱᱟ ᱱᱚᱝᱠᱟ ᱪᱮᱫ ᱦᱚᱸ ᱦᱩᱭᱩᱜ ᱠᱟᱱᱟ, ᱯᱨᱟᱭᱤᱡᱽ ᱠᱚ ᱫᱚᱦᱚᱭᱮᱫ ᱠᱷᱟᱱ ᱢᱟ᱾ ᱱᱚᱝᱠᱟ ᱜᱮ ᱱᱟᱜ ᱡᱩᱫᱤ ᱦᱤᱡᱩᱜ ᱠᱟᱱ ᱵᱚᱨᱥᱚ ᱱᱟᱜ ᱠᱚ ᱫᱚᱦᱚᱭᱟ, ᱮᱱᱠᱷᱟᱱ ᱫᱚ ᱱᱟᱜ ᱵᱤᱱ ᱦᱤᱡᱩᱜᱼᱟ ᱪᱮ ᱵᱟᱝᱜᱮ? ᱦᱤᱡᱩᱜ ᱜᱮᱭᱟᱞᱤᱧ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱫᱟᱹᱭ ᱛᱟᱹᱠᱤᱱ, ᱡᱟᱦᱟᱸ ᱪᱮ ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣ ᱠᱮᱫᱟ᱾ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱱᱟᱜ ᱛᱟᱵᱚᱱ ᱡᱟᱦᱟᱸ ᱪᱮ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱟᱨ ᱵᱟᱝ ᱱᱟᱜ ᱯᱟᱹᱲᱤ ᱠᱚᱲᱚᱥ ᱫᱟᱹᱣᱲᱟᱹ ᱫᱚᱥᱟᱨ ᱥᱤᱨᱯᱟᱹ ᱞᱮᱠᱟᱛᱮ ᱱᱟᱜ ᱠᱤᱱ ᱦᱚᱠᱫᱟᱨ ᱟᱠᱟᱱᱟ ᱱᱩᱠᱤᱱ ᱫᱟᱹᱭ ᱛᱟᱹᱠᱤᱱ ᱫᱚ᱾ ᱠᱩᱞᱤ ᱵᱩᱡᱷᱟᱹᱣ ᱠᱤᱱᱟ ᱵᱚ ᱚᱠᱟᱨᱮᱱ ᱠᱟᱱᱟ ᱠᱤᱱ ᱟᱨ ᱚᱠᱟ ᱞᱮᱠᱟ ᱨᱟᱹᱥᱠᱟᱹ ᱠᱚ ᱱᱟᱜ ᱠᱤᱱ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱫᱟᱹᱭ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱫᱷᱚᱲᱟᱵᱮᱲᱟ ᱡᱷᱟᱲᱠᱷᱚᱸᱰ ᱯᱟᱲᱟᱜᱼᱟ᱾ ᱩᱱᱟᱹᱜ ᱡᱤᱞᱤᱧ ᱠᱷᱚᱱᱟᱜ ᱵᱤᱱ ᱦᱮᱡ ᱟᱠᱟᱱ ᱫᱚ, ᱚᱠᱟ ᱞᱮᱠᱟ ᱯᱮᱲᱟ ᱠᱚ ᱯᱟᱞᱮ ᱱᱚᱛᱮ ᱨᱮ ᱢᱮᱱᱟᱜ ᱠᱚᱣᱟ? ᱦᱳᱭ, ᱢᱮᱱᱟᱜ ᱠᱚᱣᱟ ᱱᱚᱛᱮ ᱨᱮ᱾ ᱱᱚᱰᱮ ᱢᱟ ᱱᱚᱜᱼᱚᱭ ᱱᱚᱝᱠᱟ ᱱᱚᱣᱟ ᱴᱷᱤᱞᱤ ᱫᱤᱯᱤᱞ ᱨᱮᱱᱟᱜ ᱫᱚᱥᱟᱨ ᱥᱤᱨᱯᱟᱹ ᱱᱟᱜ ᱵᱤᱱ ᱦᱚᱠᱫᱟᱨ ᱟᱠᱟᱫ ᱫᱚ, ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱦᱳᱭ, ᱨᱟᱹᱥᱠᱟᱹ ᱜᱮᱞᱤᱧ ᱵᱩᱡᱷᱟᱹᱣᱮᱫᱼᱟ᱾ ᱯᱨᱚᱛᱷᱚᱢ ᱵᱟᱨ ᱦᱮᱡ ᱠᱟᱛᱮ ᱥᱮᱠᱮᱱᱰ ᱨᱮ ᱫᱟᱲᱮ᱾ ᱟᱨ ᱚᱱᱠᱟ ᱩᱱ ᱫᱤᱱ ᱠᱚᱦᱚᱸ ᱯᱟᱞᱮ ᱮᱴᱟᱜ ᱠᱚᱨᱮ ᱵᱤᱱ ᱯᱟᱨᱴᱤᱥᱤᱯᱮᱴ ᱵᱟᱲᱟ ᱟᱠᱟᱫ ᱪᱮ ᱵᱟᱝᱟ ᱱᱚᱣᱟ ᱴᱷᱤᱞᱤ ᱫᱤᱯᱤᱞ ᱨᱮ? ᱯᱟᱨᱴᱤᱥᱤᱯᱮᱴ ᱟᱠᱟᱫ ᱜᱮᱭᱟᱞᱤᱧ᱾ ᱵᱟᱝᱟ, ᱯᱨᱮᱠᱴᱤᱥ ᱠᱚ ᱚᱠᱟ ᱞᱮᱠᱟ? ᱩᱱ ᱫᱤᱱ ᱠᱷᱚᱱ ᱜᱮ ᱯᱟᱞᱮ ᱵᱤᱱ ᱯᱨᱮᱠᱴᱤᱥ ᱵᱟᱲᱟᱭᱮᱫ ᱛᱟᱦᱮᱱᱟ? ᱦᱳᱭ, ᱩᱱ ᱫᱤᱱ ᱠᱷᱚᱱ ᱜᱮ᱾ ᱟᱨ ᱱᱚᱛᱮ ᱫᱚ ᱱᱤᱭᱟᱹ ᱫᱷᱟᱣ ᱜᱮ ᱯᱟᱨᱚᱢ ᱟᱠᱟᱱᱟ᱾ ᱴᱷᱤᱠ ᱜᱮᱭᱟ, ᱱᱚᱝᱠᱟ ᱜᱮ ᱱᱟᱦᱟᱜ ᱡᱩᱫᱤ ᱱᱚᱰᱮ ᱨᱮᱱ ᱠᱚᱢᱤᱴᱤ ᱠᱚᱲᱟ ᱠᱚ ᱱᱚᱝᱠᱟ ᱜᱮ ᱱᱟᱦᱟᱜ ᱠᱚ ᱫᱚᱦᱚᱭᱟ, ᱮᱱᱠᱷᱟᱱ ᱫᱚ ᱵᱤᱱ ᱦᱤᱡᱩᱜᱼᱟ ᱪᱮ ᱵᱟᱝᱟ ᱫᱚᱥᱟᱨ ᱫᱷᱟᱣ? ᱦᱤᱡᱩᱜ ᱟᱹᱞᱤᱧ ᱫᱚᱥᱟᱨ ᱫᱷᱟᱣ ᱦᱚᱸ᱾ ᱛᱚ ᱴᱷᱤᱠ ᱜᱮᱭᱟ, ᱛᱟᱵᱚᱱ ᱱᱚᱜᱼᱚᱭ ᱱᱚᱝᱠᱟ ᱱᱟᱜ ᱮ ᱞᱟᱹᱭ ᱵᱟᱲᱟ ᱠᱮᱜᱼᱟ ᱫᱟᱹᱭ, ᱡᱟᱦᱟᱸ ᱪᱮ ᱟᱹᱰᱤ ᱡᱤᱞᱤᱧ ᱠᱷᱚᱱᱟᱜ ᱦᱮᱡ ᱟᱠᱟᱱᱟ᱾ ᱚᱠᱟ ᱟᱹᱛᱩ ᱵᱤᱱ ᱞᱟᱹᱭ ᱠᱮᱜᱼᱟ? ᱫᱷᱚᱲᱟᱵᱮᱲᱟ, ᱡᱷᱟᱲᱠᱷᱚᱸᱰ ᱯᱟᱲᱟᱜᱼᱟ ᱚᱱᱟ ᱫᱚ᱾ ᱫᱷᱚᱲᱟᱵᱮᱲᱟ? ᱦᱳᱭ, ᱫᱷᱚᱲᱟᱵᱮᱲᱟ᱾ ᱟᱪᱪᱷᱟ, ᱱᱚᱜᱼᱚᱭ ᱱᱚᱝᱠᱟᱱᱟᱜ ᱡᱟᱦᱟᱸ ᱪᱮ ᱫᱷᱚᱲᱟᱵᱮᱲᱟ ᱠᱷᱚᱱᱟᱜ ᱠᱤᱱ ᱦᱮᱡ ᱥᱮᱴᱮᱨ ᱟᱠᱟᱱᱟ ᱡᱷᱟᱲᱠᱷᱚᱸᱰ ᱫᱤᱥᱚᱢ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱚᱱᱟ ᱥᱟᱶᱛᱮ ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ ᱥᱯᱳᱨᱴ ᱯᱨᱳᱜᱨᱟᱢ ᱠᱚ ᱱᱟᱜ ᱛᱟᱵᱚᱱ᱾ ᱟᱨ ᱱᱚᱛᱮ ᱨᱮ ᱡᱟᱦᱟᱸ ᱪᱮ ᱱᱟᱜ ᱡᱷᱩᱴᱤ ᱵᱮᱱᱟᱣ ᱟᱨ ᱵᱟᱝ ᱱᱟᱜ ᱢᱩᱨᱩᱡ ᱯᱨᱚᱛᱤᱡᱳᱜᱤᱛᱟ ᱦᱚᱸ ᱱᱟᱜ ᱠᱚ ᱢᱮᱛᱟᱜᱟᱜ ᱠᱟᱱᱟ᱾ ᱟᱨ ᱟᱵᱚ ᱥᱟᱱᱛᱟᱲ ᱛᱮᱫᱚ ᱱᱟᱜ ᱢᱟᱱᱮ ᱪᱤᱛᱟᱹᱨ ᱱᱟᱦᱟᱜ, ᱡᱟᱦᱟᱸ ᱪᱮ ᱨᱚᱝ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱣᱟ ᱨᱚᱝ ᱛᱮᱜᱮ ᱱᱟᱦᱟᱜ ᱵᱟᱦᱟ ᱞᱮᱠᱟ ᱱᱟᱦᱟᱜ ᱠᱚ ᱵᱮᱱᱟᱣ ᱦᱚᱪᱚᱭᱮᱫ ᱠᱚᱣᱟ, ᱢᱟᱱᱮ ᱵᱟᱦᱟ ᱵᱮᱱᱟᱣ ᱜᱮ ᱱᱟᱦᱟᱜ ᱱᱚᱣᱟ ᱫᱚ ᱢᱮᱱ ᱞᱮᱠᱷᱟᱱ ᱫᱚ ᱜᱟᱱᱚᱜᱼᱟ᱾ ᱟᱨ ᱵᱟᱨ ᱦᱚᱲ ᱜᱮ ᱱᱟᱦᱟᱜ ᱠᱤᱱ ᱯᱟᱨᱴᱤᱥᱤᱯᱮᱴ ᱟᱠᱟᱫᱼᱟ, ᱟᱨ ᱫᱤᱱ ᱠᱟᱞᱚᱢ ᱠᱚᱫᱚ ᱟᱹᱰᱤ ᱜᱟᱱ ᱜᱮ ᱱᱟᱦᱟᱜ ᱠᱚ ᱯᱟᱨᱴᱤᱥᱤᱯᱮᱴ ᱞᱟᱜᱼᱟ ᱛᱟᱵᱚᱱ, ᱟᱨ ᱱᱤᱭᱟᱹ ᱫᱷᱟᱣ ᱫᱚ ᱱᱟᱦᱟᱜ ᱵᱟᱨ ᱦᱚᱲ ᱜᱮ᱾ ᱛᱚ ᱴᱷᱤᱠ ᱜᱮᱭᱟ, ᱧᱮᱞ ᱛᱟᱵᱚᱱ ᱯᱮ ᱚᱠᱟ ᱞᱮᱠᱟ ᱱᱟᱦᱟᱜ ᱠᱤᱱ ᱵᱮᱱᱟᱣᱮᱫᱼᱟ ᱟᱨ ᱚᱠᱚᱭ ᱱᱟᱦᱟᱜ ᱠᱤᱱ ᱡᱷᱟᱠᱟᱥ ᱱᱟᱦᱟᱜ ᱟᱨ ᱵᱟᱝ ᱱᱟᱦᱟᱜ ᱱᱟᱯᱟᱭ ᱱᱟᱦᱟᱜ ᱠᱤᱱ ᱵᱮᱱᱟᱣᱮᱫᱼᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱯᱮ ᱴᱷᱤᱠᱟᱹ ᱧᱟᱢ ᱫᱟᱲᱮᱭᱟᱜᱼᱟ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ଇତିହାସର ସ୍ୱର୍ଣ୍ଣିମ ଅଧ୍ୟାୟ ଲେଖିବେ ସେମାନେ। ବହୁତ ବହୁତ ଧନ୍ୟବାଦ। ଗୁରୁ ଟିକେ। ᱛᱟᱵᱚᱱᱟ ᱨᱮᱰᱤ ᱨᱮ ᱛᱟᱦᱮᱸ ᱠᱚᱜ ᱢᱟ᱾ ᱱᱤᱭᱟᱹ ᱯᱚᱨᱮ ᱢᱤᱫᱴᱟᱝ ᱤᱵᱷᱮᱱᱴ ᱢᱮᱱᱟᱜᱼᱟ, ᱡᱚᱲᱚ ᱯᱩᱨᱱᱚ ᱠᱚᱞᱥᱚ ᱫᱚᱲᱚ᱾ ᱤᱱᱟᱹ ᱯᱚᱨᱮ ᱯᱚᱨᱮ ᱛᱮᱜᱮ ᱱᱚᱰᱮ ᱚᱱᱮ ᱚᱱᱠᱟ ᱟᱹᱰᱤ ᱱᱟᱯᱟᱭ ᱪᱟᱹᱞᱩ ᱟᱠᱟᱱᱟ ᱵᱮᱱᱟᱣ ᱛᱟᱵᱚᱱ ᱱᱚᱣᱟ ᱡᱷᱩᱴᱤ ᱵᱮᱱᱟᱣ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱟᱨ ᱱᱚᱣᱟ ᱥᱟᱦᱟᱨᱮ ᱱᱟᱦᱟᱜ ᱟᱹᱰᱤ ᱪᱮᱦᱨᱟ ᱵᱮᱱᱟᱣ ᱪᱟᱹᱞᱩ ᱟᱠᱟᱱᱟ᱾ ଦାୟିତ୍ୱ ଦିଆହେଇଥିଲା, ଦୟାକରି ସେମାନେ ଷ୍ଟେଜ୍ ସାମ୍ନାକୁ ପଳେଇ ଆସନ୍ତୁ। ଚଞ୍ଚଲ ମ୍ୟାଡ଼ାମ, ଆପଣ ଦୟାକରି ଟିକେ ᱟᱨ ᱛᱟᱵᱚᱱ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱ ᱜᱮᱭᱟ, ᱡᱮ ᱡᱟᱦᱟᱨ ᱜᱮ ᱱᱟᱦᱟᱜ ᱠᱤᱱ ᱟᱹᱜᱩ ᱟᱠᱟᱫᱼᱟ ᱟᱹᱰᱤ ᱜᱟᱱ ᱨᱚᱝ ᱜᱮ ᱱᱟᱦᱟᱜ᱾ ᱟᱨ ᱦᱟᱹᱱᱤ ᱦᱚᱸ ᱱᱟᱦᱟᱜ ᱛᱟᱵᱚᱱ ᱚᱱᱠᱟ ᱜᱮ ᱱᱟᱦᱟᱜ ᱟᱹᱰᱤ ᱜᱟᱱ ᱨᱚᱝ ᱮ ᱟᱹᱜᱩ ᱟᱠᱟᱫᱼᱟ᱾ ᱟᱪᱪᱷᱟ, ᱱᱚᱣᱟ ᱡᱷᱩᱴᱤ ᱵᱮᱱᱟᱣ ᱟᱨ ᱵᱟᱝ ᱱᱟᱦᱟᱜ ᱢᱩᱨᱩᱪ ᱵᱮᱱᱟᱣ ᱞᱟᱹᱜᱤᱫ᱾ ମାଟିଆଗଡ଼ା, ଯଶୀପୁର। 2 ᱢᱤᱱᱤᱴ ᱵᱷᱤᱛᱨᱤ ᱨᱮ ᱡᱩᱫᱤ ᱵᱟᱯᱮ ᱦᱤᱡᱩᱜᱼᱟ, ᱱᱩᱠᱩ ᱡᱟᱦᱟᱸ ᱛᱤᱱᱟᱹᱜ ᱛᱤᱱ ᱪᱟᱨ ᱡᱚᱱ ᱢᱮᱱᱟᱜ ᱠᱚᱣᱟ, ᱱᱩᱠᱩ ᱵᱷᱤᱛᱨᱤ ᱨᱮ ᱱᱟᱜ ᱤᱵᱷᱮᱱᱴ ᱞᱮ ᱟᱨᱟᱢᱵᱷᱚᱭᱮᱫᱼᱟ᱾ 1600 ମିଟର ଦୌଡ଼ ବୟସ୍କମାନଙ୍କ ଯୋଉ ହେଲା, ତାଙ୍କ ନାଁ ପୁଣି ଥରେ ଆମେ ସୂଚେଇ ଦଉଛୁ। କମିଟି ତରଫରୁ ଅଶେଷ ଅଶେଷ ଧନ୍ୟବାଦ। ଜଳପୂର୍ଣ୍ଣ କଳସ ଦୌଡ଼, ଏଥିରେ ଯୋଉ ଭଉଣୀମାନେ ଅଂଶଗ୍ରହଣ କରି ᱛᱟᱵᱚ ᱟᱨ ᱱᱤᱛᱚᱜ ᱫᱷᱟᱹᱵᱤᱡ ᱛᱮ ᱱᱟᱦᱟᱜ ᱪᱟᱹᱞᱩ ᱟᱠᱟᱱ ᱜᱮᱭᱟ ᱱᱚᱣᱟ ᱡᱷᱩᱴᱤ ᱵᱮᱱᱟᱣ ᱟᱨ ᱵᱟᱝ ᱱᱟᱦᱟᱜ ᱱᱚᱣᱟ ᱢᱩᱨᱩᱪ ᱯᱨᱚᱛᱤᱡᱳᱜᱤᱛᱟ ᱚᱱᱟ ᱠᱚ ᱢᱮᱛᱟᱜᱟᱜ ᱠᱟᱱᱟ ᱛᱟᱵᱚᱱ᱾ ᱟᱹᱰᱤ ᱱᱟᱯᱟᱭ ᱜᱮ, ᱟᱹᱰᱤ ᱵᱮᱥ ᱜᱮ ᱧᱮᱞᱚᱜ ᱠᱟᱱᱟ᱾ ଆମେ ଦେଖିଥିଲୁ ପାଇକ, ପାଇକ ନାଚ ଦେଖିଥିଲୁ, କିନ୍ତୁ ଏଇଟା ହେଲା ମୋର ବାପ। ᱟᱨ ᱱᱚᱜᱼᱚᱭ ᱛᱟᱵᱚᱱ ᱟᱨ ᱢᱤᱫ ᱥᱟᱦᱟᱨᱮ ᱚᱱᱠᱟ ᱜᱮ ᱟᱹᱰᱤ ᱱᱟᱯᱟᱭ ᱜᱮ, ᱟᱹᱰᱤ ᱵᱮᱥ ᱜᱮ ᱪᱟᱹᱞᱩ ᱟᱠᱟᱱᱟ᱾ ᱠᱚᱱᱴᱤᱱᱤᱭᱩ ᱵᱮᱱᱟᱣ ᱪᱟᱹᱞᱩ ᱟᱠᱟᱱ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱧᱮᱞᱚᱜ ᱠᱟᱱᱟ ᱪᱮᱛᱟᱱ ᱠᱷᱚᱱ ᱫᱚ, ᱧᱮᱞ ᱧᱚᱜ ᱯᱮ᱾ ଏଇ ଡାଣ୍ଠା ନାଚ ନୃତ୍ୟ ଦଳ ଯାହାକି ସୁନ୍ଦର। ᱱᱚᱜᱼᱚᱭ ᱱᱚᱝᱠᱟᱱᱟᱜ ᱛᱟᱵᱚᱱ ᱡᱟᱦᱟᱸ ᱪᱮ ᱠᱚᱢᱯᱞᱤᱴ ᱜᱚᱫ ᱠᱮᱜᱼᱟ ᱱᱟᱦᱟᱜ ᱠᱤᱱ ᱱᱤᱛᱚᱜ ᱫᱚ᱾ ᱟᱨ ᱱᱚᱜᱼᱚᱭ ᱱᱚᱝᱠᱟ ᱧᱮᱞᱚᱜ ᱠᱟᱱᱟ, ᱧᱮᱞ ᱧᱚᱜ ᱢᱟ, ᱟᱹᱰᱤ ᱪᱮᱦᱨᱟ, ᱟᱹᱰᱤ ᱱᱟᱯᱟᱭ ᱜᱮ᱾ ᱧᱮᱞ ᱧᱚᱜ ᱯᱮ, ᱫᱮᱠᱷᱟᱣ ᱟᱯᱮ ᱠᱟᱹᱱᱟᱹᱧ, ᱱᱚᱜᱼᱚᱭ ᱱᱚᱝᱠᱟ ᱧᱮᱞᱚᱜ ᱠᱟᱱᱟ᱾ ᱟᱹᱰᱤ ᱵᱮᱥ ᱛᱟᱵᱚᱱ ᱧᱮᱞᱚᱜ ᱠᱟᱱᱟ, ᱟᱹᱰᱤ ᱡᱷᱟᱠᱟᱥ᱾ ᱟᱨ ᱱᱩᱭ ᱫᱚ ᱱᱟᱦᱟᱜ ᱮ ᱵᱮᱱᱟᱣ ᱟᱠᱟᱫ, ᱱᱚᱜᱼᱚᱭ ᱛᱚᱨᱟ ᱧᱩᱛᱩᱢ ᱠᱚ ᱠᱚ ᱚᱞ ᱟᱠᱟᱫᱼᱟ, ᱯᱩᱥᱯᱟᱧᱡᱚᱞᱤ ᱢᱟᱦᱟᱛᱚ, ᱠᱟᱱᱴᱟᱵᱚᱱᱤ ᱨᱤᱱᱤᱡ ᱠᱟᱱᱟᱭ ᱛᱟᱵᱚᱱ, ᱨᱟᱭᱨᱚᱝᱯᱩᱨ ᱠᱟᱱᱴᱟᱵᱚᱱᱤ᱾ ᱧᱮᱞ ᱧᱚᱜ ᱢᱟ, ᱟᱹᱰᱤ ᱪᱮᱦᱨᱟ, ᱟᱹᱰᱤ ᱱᱟᱯᱟᱭ ᱜᱮ ᱱᱟᱦᱟᱜ ᱮ ᱛᱮᱭᱟᱨ ᱟᱠᱟᱫᱼᱟ᱾ ᱨᱚᱝ ᱠᱚᱛᱮ ᱜᱮ ᱱᱟᱦᱟᱜ ᱛᱟᱵᱚ ᱩᱱᱟᱹᱜ ᱪᱮᱦᱨᱟ ᱧᱮᱞᱚᱜ ᱠᱟᱱᱟ, ᱱᱚᱣᱟ ᱛᱟᱞᱟ ᱜᱚᱰᱟ ᱨᱮ ᱱᱟᱦᱟᱜ ᱮ ᱵᱮᱱᱟᱣ ᱟᱠᱟᱫᱼᱟ᱾ ᱟᱨ ᱡᱟᱦᱟᱸᱭ ᱱᱟᱦᱟᱜ ᱱᱟᱹᱭ ᱟᱨ ᱢᱤᱫᱴᱟᱝ ᱛᱟᱵᱚᱭ ᱵᱮᱱᱟᱣ ᱟᱠᱟᱫᱼᱟ, ᱡᱟᱦᱟᱸ ᱪᱮ ᱡᱚᱭ ᱥᱨᱤ ᱨᱟᱢ ᱮ ᱚᱞ ᱟᱠᱟᱫ ᱛᱟᱵᱚᱱ, ᱱᱩᱭ ᱦᱚᱸ ᱱᱟᱦᱟᱜ ᱟᱹᱰᱤ ᱵᱮᱥ ᱜᱮ, ᱟᱹᱰᱤ ᱪᱮᱦᱨᱟ ᱜᱮ ᱱᱟᱦᱟᱜ ᱠᱚᱞᱚᱨ ᱛᱮ ᱱᱟᱦᱟᱜ ᱮ ᱛᱮᱭᱟᱨ ᱟᱠᱟᱫ ᱛᱟᱵᱚᱱ, ᱟᱹᱰᱤ ᱱᱟᱯᱟᱭ ᱜᱮ᱾ ᱟᱨ ᱱᱩᱠᱤᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱢᱟᱧᱡᱩᱥᱨᱤ ᱯᱟᱛᱨᱚ ᱛᱟᱵᱚᱱ᱾ ᱟᱹᱛᱩ ᱫᱚ ᱱᱟᱦᱟᱜ ᱵᱟᱭ ᱚᱞ ᱟᱠᱟᱫᱼᱟ ᱱᱩᱭ ᱫᱚ᱾ ᱛᱚ ᱟᱹᱰᱤ ᱪᱮᱦᱨᱟ, ᱟᱹᱰᱤ ᱵᱮᱥ ᱧᱮᱞᱚᱜ ᱠᱟᱱᱟ, ᱟᱹᱰᱤ ᱡᱷᱟᱠᱟᱥ᱾ ᱛᱟᱵᱚᱱ ᱟᱹᱰᱤ ᱨᱟᱹᱥᱠᱟᱹ ᱨᱟᱹᱥᱠᱤ ᱜᱮ ᱥᱯᱳᱨᱴ ᱠᱚᱫᱚ ᱱᱟᱦᱟᱜ ᱪᱟᱵᱟ ᱜᱚᱫ ᱟᱠᱟᱱᱟ᱾ ᱟᱨ ᱱᱤᱛᱚᱜ ᱫᱚ ᱱᱟᱦᱟᱜ ᱮᱱᱮᱡ ᱠᱚ ᱱᱟᱦᱟᱜ ᱠᱚ ᱵᱚᱞᱚ ᱟᱠᱟᱱᱟ, ᱡᱟᱦᱟᱸ ᱪᱮ ᱠᱟᱞᱪᱟᱨᱟᱞ ᱯᱨᱳᱜᱨᱟᱢ ᱛᱟᱵᱚᱱ, ᱥᱟᱝᱥᱠᱨᱤᱛᱤᱠ ᱠᱟᱨᱡᱚᱠᱨᱚᱢ, ᱮᱱᱮᱡ ᱠᱚ ᱱᱤᱛᱚᱜ ᱠᱚᱫᱚ ᱱᱟᱦᱟᱜ ᱠᱚ ᱵᱚᱞᱚ ᱩᱛᱟᱹᱨ ᱟᱠᱟᱱᱟ᱾ ᱡᱟᱦᱟᱸ ᱛᱤᱱᱟᱹᱜ ᱜᱮ ᱱᱟᱦᱟᱜ ᱠᱚ ᱦᱮᱡ ᱥᱮᱴᱮᱨ ᱟᱠᱟᱱ, ᱵᱩᱲᱦᱤ ᱜᱟᱹᱲᱤ ᱦᱩᱭᱮᱱ, ᱰᱟᱱᱴᱟ ᱮᱱᱮᱡ ᱦᱩᱭᱮᱱ, ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱢᱟᱲᱟᱝ ᱥᱮᱫ ᱛᱟᱦᱮᱱ ᱛᱟᱵᱚᱱ ᱢᱟ᱾ ᱟᱨ ᱱᱟᱦᱟᱜ ᱵᱚᱱ ᱧᱮᱞᱮᱜᱼᱟ ᱡᱮ ᱚᱠᱟ ᱞᱮᱠᱟ ᱮᱱᱮᱡ ᱠᱚ ᱱᱟᱦᱟᱜ ᱦᱩᱭᱩᱜ ᱠᱟᱱᱟ᱾ ବାର୍ତ୍ତା ଦେଉଛନ୍ତି। ଅତିଥିଙ୍କ ଦ୍ୱାରା ଏ ଗାରିମା ଶୋଭାବର୍ଦ୍ଧିତ ହେଉଅଛି। ଜଣେ ଜଣେ ସୁଦକ୍ଷ ନାଗରିକ ହିସାବରେ ଜଣେ ଜଣେ ରସିକ କଲେ କିଛି ହେବ ନାହିଁ। ସେ କୁକୁଡ଼ା ପଡ଼ାର ସେ ବନ୍ଧୁମାନଙ୍କୁ ସ୍ୱାଗତ। ସେ ଉଦା ଦୋକାନୀ, ଠେଲା ଦୋକାନୀ, ସେ ଦୋକାନୀ ଭାଇମାନଙ୍କୁ ସ୍ୱାଗତ ଜଣାଉଛି। ବାଇଦାପସି ଏବଂ ସମସ୍ତ ମା ମାଉସୀ, କୁନି କୁନି ଖେଳାଳି, ସମସ୍ତ ପ୍ରତିଭାବାନ ଖେଳାଳିମାନଙ୍କୁ ସ୍ୱାଗତ। ପ୍ରାକୃତି ଯାହା ବର୍ତ୍ତମାନ ଦେଖୁଛନ୍ତି, ଏ ନୃତ୍ୟକାରୀ, ସେ ଦଳର ସମ୍ପାଦକ ଏବଂ ଏ ମହିଳାମାନଙ୍କୁ ଧନ୍ୟବାଦ। ତା ସହିତ ପରିବା ଦୋକାନଠାରୁ ଆରମ୍ଭ କରି ବିଭିନ୍ନ ପ୍ରକାର ଯେଉଁ ଦୋକାନ ଲାଗିଅଛି, ସେ ବନ୍ଧୁମାନଙ୍କୁ ମଧ୍ୟ ବହୁତ ବହୁତ ଧନ୍ୟବାଦ। ଆପଣଙ୍କ ସମ୍ପୂର୍ଣ୍ଣ ସହଯୋଗ ଆଜି ଏତେ ବଡ଼ ଗୋଟେ ମେଳା। ଏଥିରେ ପ୍ରଥମ ସ୍ଥାନ ଅଧିକାର କରିଛନ୍ତି ପୁଷ୍ପାଞ୍ଜଳି ମହାନ୍ତ କଣ୍ଟାବଣୀ, ଦ୍ୱିତୀୟ ସ୍ଥାନ ଅଧିକାର କରିଛନ୍ତି ମଞ୍ଜୁଶ୍ରୀ ପାତ୍ର ବାଇଦାପସି। ମହିଳାମାନଙ୍କର ମୁରୁଜ ସୁଶିକ୍ଷିତ ହୋଇ ଆପଣଙ୍କୁ ସବୁ କିଛି ଉପସ୍ଥାପନ କରିଛନ୍ତି ଏହି ପାରମ୍ପରିକ ନୃତ୍ୟ, ଆଦିବାସୀ ନୃତ୍ୟ, ଯାହାକି ରାମବାଡ଼ି ଶ୍ରୀକୃଷ୍ଣ। ସମ୍ମାନିତ କରିବୁ, କାରଣ ସେ ସୁଦୂର ଜଗତସିଂହପୁରରୁ ଆସି ଏଠାରେ ଉପସ୍ଥିତ ରହି ଆମର ଏହି କ୍ରୀଡ଼ା ପ୍ରତିଯୋଗିତାରେ ଅଂଶୀଦାର ହୋଇ ପୁରସ୍କୃତ ହୋଇଛନ୍ତି। ତାଙ୍କୁ ଆମେ ଆନ୍ତରିକତାର ସହିତ ଅଭିନନ୍ଦନ ଜଣାଉଛୁ। ମୁଁ ତାଙ୍କ ନାମ ଘୋଷଣା କରିବି, ତାଙ୍କୁ ଅନୁରୋଧ। दुल्हन की तरह मैं कह सकता हूँ, ये सजाई गई है। बहुत ही सुंदर और उम्दा प्रदर्शन इसमें, जो कि ये बहुत ही सुंदर प्रयास है। और इस प्रयास में आप सभी का हाथ मैं कह सकता हूँ। ᱟᱹᱰᱤ ᱱᱟᱯᱟᱭ ᱛᱟᱵᱚᱱ ᱱᱚᱰᱮ ᱪᱟᱹᱞᱩ ᱟᱠᱟᱱᱟ᱾ ᱟᱨ ᱡᱟᱦᱟᱸ ᱛᱤᱱᱟᱹᱜ ᱜᱮ ᱱᱟᱜ ᱠᱚ ᱦᱮᱡ ᱥᱮᱴᱮᱨ ᱟᱠᱟᱱᱟ, ᱮᱱᱮᱡ ᱠᱚ, ᱰᱟᱱᱴᱟ ᱮᱱᱮᱡ ᱦᱩᱭᱮᱱ ᱠᱤᱢᱵᱟ ᱰᱨᱟᱢᱟ ᱜᱟᱹᱲᱤ ᱠᱚ ᱠᱤᱢᱵᱟ ᱵᱩᱰᱷᱤ ᱜᱟᱹᱲᱤ ᱠᱚ ᱦᱮᱡ ᱟᱠᱟᱱᱟ ᱛᱟᱵᱚᱱ, ᱟᱹᱰᱤ ᱱᱟᱯᱟᱭ ᱜᱮ, ᱟᱹᱰᱤ ᱨᱟᱹᱥᱠᱟᱹ ᱨᱟᱹᱥᱠᱟᱹ ᱜᱮ ᱪᱟᱹᱞᱩ ᱟᱠᱟᱱᱟ᱾ ᱛᱚ ᱱᱚᱛᱮ ᱨᱮᱱᱟᱜ ᱢᱮᱱᱟᱜ ᱠᱚᱣᱟ ᱵᱤᱴᱤ ᱛᱟᱠᱚ, ᱠᱩᱞᱤ ᱵᱩᱡᱷᱟᱹᱣ ᱠᱚᱣᱟ ᱵᱚ ᱚᱠᱟ ᱨᱮᱱ ᱠᱟᱱᱟ ᱠᱚ ᱟᱨ ᱚᱠᱟ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱵᱚ? ᱠᱚᱬᱵᱚᱱᱫ᱾ ᱚᱠᱟ ᱥᱮᱫ ᱚᱱᱟ ᱫᱚ? ᱱᱚᱛᱮ ᱜᱩᱸᱰᱩᱨᱤᱭᱟᱹ ᱥᱩᱨ᱾ ᱚᱠᱟ ᱵᱞᱚᱠ ᱯᱟᱲᱟᱜ ᱠᱟᱱᱟ? ᱵᱚᱦᱚᱲᱫᱟ ᱵᱞᱚᱠ᱾ ᱚᱠᱟ ᱞᱮᱠᱟ ᱟᱹᱰᱤ ᱡᱤᱞᱤᱧ ᱯᱮ ᱦᱮᱡ ᱟᱠᱟᱱᱟ, ᱯᱮᱲᱟ ᱠᱚ ᱯᱟᱞᱮ ᱢᱮᱱᱟᱜ ᱠᱚᱣᱟ ᱱᱚᱛᱮ ᱨᱮ? ᱦᱳᱭ, ᱱᱚᱰᱮ ᱢᱟᱢᱚ ᱚᱲᱟᱜ ᱪᱮ, ᱛᱚ ᱚᱱᱟ ᱠᱷᱟᱹᱛᱤᱨ ᱦᱮᱡ ᱟᱠᱟᱱᱟᱞᱮ᱾ ᱚᱠᱟᱨᱮ ᱢᱟᱢᱚ ᱚᱲᱟᱜ? ᱱᱚᱰᱮ ᱵᱟᱭᱫᱟ ᱨᱮ᱾ ᱡᱟᱣ ᱠᱚᱵᱤᱱ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱷᱟᱣ ᱜᱮ? ᱵᱟᱝᱟ, ᱢᱟᱲᱟᱝ ᱫᱚ ᱦᱮᱡ ᱞᱮᱱᱟᱞᱮ ᱟᱨ ᱱᱤᱭᱟᱹ ᱵᱟᱨ ᱦᱮᱡ ᱠᱟᱱᱟᱞᱮ᱾ ᱚᱠᱟ ᱞᱮᱠᱟ ᱚᱱᱠᱟ ᱵᱷᱤᱲ ᱵᱩᱡᱷᱟᱹᱜ ᱠᱟᱱᱟ ᱪᱮ ᱵᱟᱝᱟ ᱱᱚᱰᱮ? ᱦᱚᱸ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱚᱱᱠᱟ ᱵᱷᱤᱲ ᱠᱚ ᱵᱩᱡᱷᱟᱹᱜ ᱠᱟᱱ ᱜᱮᱭᱟ? ᱦᱚᱸ, ᱵᱷᱤᱲ ᱠᱚ ᱵᱩᱡᱷᱟᱹᱜ ᱠᱟᱱᱟ᱾ ᱟᱨ ᱱᱚᱰᱮ ᱢᱟ ᱟᱹᱰᱤ ᱜᱟᱱ ᱦᱩᱭᱱᱟ ᱮᱱᱮᱡ ᱠᱚ, ᱠᱷᱮᱞ ᱠᱩᱫ ᱠᱚ, ᱛᱚ ᱚᱱᱠᱟ ᱚᱠᱟ ᱮᱱᱮᱡ ᱠᱚᱵᱤᱱ ᱠᱩᱥᱤᱭᱟᱫᱟ? ᱡᱚᱛᱚ ᱜᱮᱞᱤᱧ ᱠᱩᱥᱤᱭᱟᱫᱟ ᱟᱹᱞᱤᱧ ᱢᱟ᱾ ᱦᱳᱭ᱾ ᱚᱞᱚᱜ ᱠᱟᱱᱟ ᱵᱤᱱ ᱯᱟᱞᱮᱱᱚᱜ? ᱦᱮᱸ, ᱦᱳᱭ᱾ ᱛᱤᱱᱟᱹᱜ ᱨᱮ? ᱦᱮᱸ? ᱛᱤᱱᱟᱹᱜ ᱨᱮ? +2 ᱥᱮᱠᱮᱱᱰ ᱤᱭᱟᱨ᱾ ᱮᱱᱠᱷᱟᱱ ᱱᱤᱭᱟᱹ ᱫᱷᱟᱣ ᱱᱟᱜ ᱵᱤᱱ ᱮᱢᱟ +2? ᱦᱮᱸ? ᱱᱤᱭᱟᱹ ᱫᱷᱟᱣ ᱱᱟᱜ ᱵᱤᱱ ᱮᱢᱟ +2? ᱦᱳᱭ, ᱮᱢᱟᱞᱤᱧ᱾ ᱴᱷᱤᱠ ᱜᱮᱭᱟ, ᱵᱮᱥ ᱞᱮᱠᱟ ᱮᱢ ᱵᱤᱱ, ᱪᱮᱫᱟᱜ ᱥᱮ ᱚᱱᱟ ᱥᱮᱴᱮᱨ ᱩᱛᱟᱹᱨ ᱟᱠᱟᱱᱟ᱾ ᱦᱚᱸ, ᱥᱮᱴᱮᱨᱟ᱾ ᱟᱨ ᱟᱹᱵᱤᱱ ᱫᱚ ᱵᱤᱴᱤ ᱚᱠᱟ ᱨᱮᱱ? ᱠᱷᱚᱲᱵᱚᱱ᱾ ᱟᱹᱵᱤᱱ ᱦᱚᱸ ᱢᱟᱱᱮ ᱯᱮᱲᱟ ᱜᱮ ᱱᱟᱜ ᱢᱮᱱᱟᱜ ᱠᱚᱣᱟ, ᱢᱮᱱᱛᱮ ᱛᱮᱵᱤᱱ ᱦᱮᱡ ᱟᱠᱟᱱᱟ? ᱦᱚᱸ, ᱢᱟᱢᱚ ᱚᱲᱟᱜ ᱱᱚᱰᱮ ᱫᱚ᱾ ᱡᱟᱣ ᱠᱚᱵᱤᱱ ᱦᱮᱡ ᱵᱟᱲᱟ ᱟᱠᱟᱱ ᱜᱮᱭᱟ ᱯᱟᱞᱮᱱ? ᱦᱚᱸ, ᱢᱟᱲᱟᱝ ᱫᱷᱟᱣ ᱞᱮ ᱦᱮᱡ ᱞᱮᱱᱟ᱾ ᱚᱠᱟ ᱞᱮᱠᱟ ᱚᱱᱠᱟ ᱡᱟᱣ ᱞᱮᱠᱟ ᱜᱮ ᱵᱷᱤᱲ ᱵᱩᱡᱷᱟᱹᱜ ᱠᱟᱱᱟ ᱱᱤᱭᱟᱹ ᱫᱷᱟᱣ ᱪᱮ ᱚᱱᱠᱟ ᱠᱚᱢ ᱥᱚᱢ ᱜᱮ? ᱚᱱᱠᱟ ᱜᱮ ᱡᱟᱣ ᱞᱮ, ᱦᱳᱭ᱾ ᱟᱨ ᱚᱱᱠᱟ ᱵᱟᱹᱵᱤᱱ ᱯᱟᱨᱴᱤᱥᱤᱯᱮᱴ ᱵᱟᱲᱟ ᱞᱮᱫᱟ, ᱚᱱᱠᱟ ᱨᱟᱹᱥᱠᱟᱹ ᱠᱚ ᱯᱟᱞᱮᱫ ᱵᱟᱹᱪᱩᱜᱼᱟ? ᱪᱮ ᱢᱮᱱᱟᱜ ᱜᱮᱭᱟ? ᱦᱮᱸ, ᱢᱮᱱᱟᱜ ᱜᱮᱭᱟ, ᱛᱚ ᱛᱟᱭᱚᱢ ᱮᱱᱟ ᱪᱮᱞᱮ ᱵᱟᱞᱮ᱾ ᱛᱚ ᱴᱷᱤᱠ ᱜᱮᱭᱟ, ᱱᱚᱜᱼᱚᱭ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ, ᱡᱟᱦᱟᱸ ᱥᱮ ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ ᱱᱟᱜ ᱠᱚ ᱵᱩᱡᱷᱟᱹᱣ ᱠᱮᱜᱼᱟ ᱱᱚᱰᱮ ᱥᱯᱳᱨᱴ ᱦᱮᱡ ᱠᱟᱛᱮᱫ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱠᱚ ᱪᱟᱞ ᱟᱠᱚ ᱠᱟᱱᱟ᱾ ᱚᱱᱟ ᱥᱟᱶᱛᱮ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱠᱟᱱᱟ ᱛᱟᱵᱚᱱ, ᱧᱮᱞ ᱠᱮᱜᱼᱟ ᱯᱮ ᱱᱚᱣᱟ ᱵᱟᱭᱫᱟᱯᱩᱥᱤ ᱥᱯᱳᱨᱴ ᱨᱮᱱᱟᱜ 2024, ᱟᱹᱰᱤ ᱱᱟᱯᱟᱭ ᱜᱮ ᱱᱟᱜ, ᱟᱹᱰᱤ ᱵᱮᱥ ᱜᱮ ᱦᱩᱭᱱᱟ᱾ ᱟᱨ ᱵᱷᱤᱲ ᱠᱚᱦᱚᱸ ᱱᱟᱜ ᱛᱟᱵᱚᱱ ᱚᱱᱮ ᱚᱱᱠᱟ ᱟᱹᱰᱤ ᱥᱚᱠᱛᱚ ᱜᱮ ᱱᱟᱜ ᱵᱷᱤᱲ ᱠᱚᱦᱚᱸ ᱛᱟᱦᱮᱸ ᱞᱮᱱᱟ ᱛᱟᱵᱚᱱ᱾ ᱟᱨ ᱥᱯᱳᱨᱴ ᱠᱚᱦᱚᱸ ᱟᱹᱰᱤ ᱱᱟᱯᱟᱭ ᱱᱟᱯᱟᱭᱟᱜ ᱠᱚᱜᱮ ᱦᱩᱭᱱᱟ, ᱡᱟᱦᱟᱸ ᱞᱮᱠᱟ ᱥᱳᱞᱳ ᱥᱟᱭᱠᱮᱞ ᱨᱮᱥ ᱟᱨ ᱵᱟᱝ ᱴᱷᱤᱞᱤ ᱫᱤᱯᱤᱞ ᱠᱟᱛᱮᱫ ᱫᱟᱹᱲ ᱦᱮᱯᱨᱟᱣ, ᱟᱨᱦᱚᱸ ᱚᱱᱠᱟ ᱜᱮ ᱱᱟᱜ ᱡᱟᱦᱟᱸ ᱪᱮ ᱡᱷᱩᱴᱤ ᱵᱮᱱᱟᱣ ᱠᱚ, ᱚᱱᱠᱟ ᱜᱮ ᱟᱹᱰᱤ ᱱᱟᱯᱟᱭ ᱱᱟᱯᱟᱭ ᱜᱮ ᱱᱟᱜ ᱦᱩᱭᱱᱟ᱾ ᱟᱨ ᱡᱟᱦᱟᱸ ᱛᱤᱱᱟᱹᱜ ᱜᱮ ᱱᱟᱜ ᱠᱚ ᱦᱮᱡ ᱞᱮᱱᱟ ᱛᱟᱵᱚᱱ ᱮᱱᱮᱡ ᱠᱚ, ᱡᱟᱦᱟᱸ ᱞᱮᱠᱟ ᱰᱟᱱᱴᱟ ᱮᱱᱮᱡ ᱟᱨ ᱵᱟᱝ ᱱᱟᱜ ᱰᱨᱟᱢᱟ ᱮᱱᱮᱡ ᱠᱚ ᱟᱨ ᱵᱟᱝ ᱱᱟᱜ ᱦᱚ ᱥᱩᱥᱩᱱ ᱟᱸᱫᱤ ᱥᱩᱥᱩᱱ ᱠᱚ, ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ᱾ ᱟᱨ ᱵᱷᱤᱲ ᱠᱚᱦᱚᱸ ᱱᱟᱜ ᱚᱱᱮ ᱚᱱᱠᱟ ᱛᱟᱵᱚᱱ᱾ ᱟᱨ ᱫᱤᱥᱚᱢ ᱯᱮᱲᱟ ᱠᱚᱦᱚᱸ ᱱᱟᱜ ᱠᱚ ᱞᱟᱹᱭ ᱵᱟᱲᱟ ᱠᱮᱜᱼᱟ ᱚᱱᱮ ᱚᱱᱠᱟ, ᱱᱟᱦᱟᱜ ᱠᱚ ᱟᱹᱰᱤ ᱨᱟᱹᱥᱠᱟᱹ ᱜᱮ, ᱟᱹᱰᱤ ᱵᱮᱥ ᱜᱮ ᱱᱟᱦᱟᱜ ᱠᱚ ᱵᱩᱡᱷᱟᱹᱣ ᱠᱮᱜᱼᱟ ᱛᱟᱵᱚᱱ᱾ ᱛᱚ ᱟᱯᱮ ᱠᱚ ᱧᱮᱞ ᱠᱟᱛᱮᱫ ᱚᱠᱟ ᱞᱮᱠᱟ ᱯᱮ ᱵᱩᱡᱷᱟᱹᱣᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱩᱛᱟᱹᱨ ᱜᱮᱭᱟ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱠᱟᱜ ᱯᱮ, ᱪᱮᱫᱟᱜ ᱥᱮ ᱢᱟᱲᱟᱝ ᱥᱮᱫ ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱦᱟᱜ ᱞᱤᱧ ᱛᱟᱦᱮᱱ ᱠᱟᱱᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾